ᱪᱚᱯᱮ ᱰᱟᱝᱨᱤ᱾ ᱵᱟᱵᱟ᱾ ᱪᱮᱥᱴᱟ ᱠᱮᱜᱼᱟ ᱢᱚᱬᱮ ᱫᱷᱟᱣ ᱠᱷᱚᱱ ᱡᱟᱹᱥᱛᱤ ᱜᱮ, ᱞᱮᱠᱤᱱ ᱵᱟᱭ ᱜᱟᱱ ᱫᱟᱲᱮᱭᱟᱫᱟ᱾ ᱛᱚ ᱟᱞᱮ ᱢᱟ ᱤᱱᱴᱟᱨᱢᱤᱰᱤᱭᱮᱴ ᱦᱚᱲ ᱠᱟᱱᱟᱞᱮ, ᱛᱚ ᱠᱷᱟᱹᱞᱤ ᱫᱟᱬᱟ ᱵᱟᱲᱟ ᱞᱮ ᱦᱮᱡ ᱟᱠᱟᱱᱟ᱾ ᱞᱟᱴᱷᱟᱭᱮᱱᱟ᱾ ᱮᱢᱟᱭᱟ᱾ ᱦᱟᱨ ᱵᱟᱨ ᱠᱤ ᱛᱟᱨᱟ ᱛᱮᱦᱮᱧ ᱚᱠᱟ ᱞᱮᱠᱟ ᱞᱮᱴ ᱦᱩᱭᱱᱟ᱾ ᱱᱤᱛᱚᱜ ᱴᱟᱭᱤᱢ 9:30 ᱵᱟᱡᱟᱜ ᱞᱟᱹᱜᱤᱫ ᱟᱨ ᱤᱧ ᱵᱟᱝᱪᱚ ᱠᱚᱞᱮᱡᱽ ᱤᱧ ᱪᱟᱞᱟᱜ ᱞᱟᱹᱜᱤᱫ ᱱᱤᱛᱚᱜ ᱦᱟᱸᱜ᱾ ᱡᱟᱥᱴ ᱱᱤᱛᱚᱜ ᱜᱮ ᱢᱚᱛᱞᱚᱵ ᱠᱤ ᱦᱩᱛᱩᱢ ᱯᱷᱟᱨᱪᱟ ᱟᱠᱟᱱᱟᱹᱧ᱾ ᱦᱮᱡ ᱠᱟᱛᱮ ᱛᱩᱯᱩ ᱦᱩᱭᱩᱜᱼᱟ, ᱚᱱᱟ ᱞᱟᱦᱟ ᱨᱮᱫᱚ ᱵᱟᱭ ᱛᱩᱯᱩ ᱦᱩᱭᱩᱜᱼᱟ, ᱪᱤᱠᱟᱹᱛᱮ ᱴᱟᱭᱤᱢ ᱵᱟᱹᱱᱩᱜᱼᱟ᱾ ᱴᱟᱭᱤᱢ ᱟᱹᱰᱤ ᱡᱟᱹᱥᱛᱤ ᱦᱩᱭᱱᱟ, ᱵᱷᱤᱰᱤᱭᱳ ᱡᱟᱹᱥᱛᱤ ᱫᱷᱟᱨᱟ ᱮᱰᱤᱴ ᱦᱩᱭᱩᱜ ᱠᱟᱱ ᱛᱟᱦᱮᱱᱟ᱾ ᱦᱚᱞᱟ ᱦᱚᱸ ᱟᱹᱰᱤ ᱞᱚᱜᱚᱱ ᱡᱟᱹᱯᱤᱫ ᱠᱮᱫᱟ ᱥᱮ᱾ ᱫᱮ ᱞᱚᱜᱚᱱ ᱫᱮ ᱟᱹᱜᱩᱭᱟᱢ ᱥᱮ ᱪᱮᱫ? ᱦᱚᱞᱟᱧ ᱛᱩᱯᱩᱭᱮᱱᱟ ᱛᱟᱨᱟᱥᱤᱧ ᱚᱲᱟᱜ ᱨᱮ᱾ ᱟᱨ ᱦᱚᱞᱟᱱᱟᱜ ᱨᱩᱴᱤ ᱜᱮ ᱛᱮᱦᱮᱧ ᱦᱚᱸ ᱜᱚᱨᱚᱢ ᱮᱫᱟ᱾ ᱫᱮ, ᱫᱮ, ᱞᱚᱜᱚᱱ ᱫᱮ, ᱛᱤᱨᱮ ᱟᱫᱚ ᱡᱚᱢ ᱛᱮᱢ ᱵᱷᱮᱡᱟᱧᱟ? ᱡᱟᱦᱟᱸ ᱛᱤᱥ ᱪᱟᱹᱠᱨᱤᱧ ᱧᱟᱢ ᱠᱷᱟᱱ ᱫᱚ ᱟᱫᱚ ᱱᱚᱝᱠᱟ ᱜᱮᱢ ᱞᱮᱴᱟ ᱥᱮ ᱪᱮᱫ ᱟᱢ ᱫᱚ? ᱟᱫᱚ ᱢᱤᱫᱴᱟᱝ ᱜᱮ ᱫᱚ ᱤᱧ ᱫᱚ᱾ ᱮᱢᱟᱢ ᱠᱟᱹᱱᱟᱹᱧ, ᱟᱫᱚ ᱜᱚᱨᱚᱢᱮᱜ ᱟᱹᱧ ᱥᱮ᱾ ᱚᱠᱟ ᱥᱮᱱ? ᱚᱠᱟᱨᱮ ᱡᱚᱢᱟᱹᱧ? ᱱᱚᱛᱮ ᱨᱮ᱾ ᱢᱟ, ᱢᱟ, ᱰᱟᱭᱞᱚᱜᱽ ᱪᱮᱫ ᱮᱢ ᱢᱟᱨᱮᱫ ᱛᱟᱦᱮᱱᱟ? ᱡᱷᱩᱠᱮᱜᱟ ᱱᱟᱦᱤᱸ ᱥᱟᱞᱟ᱾ ᱢᱟ, ᱢᱟ, ᱰᱟᱭᱞᱚᱜᱽ ᱞᱟᱹᱭ ᱢᱮ ᱞᱚᱜᱚᱱ, ᱢᱤᱫ ᱪᱮᱫ ᱰᱟᱭᱞᱚᱜᱽ? ᱢᱟ, ᱪᱮᱫ ᱰᱟᱭᱞᱚᱜᱽ ᱪᱮᱢ ᱢᱩᱠᱷᱚᱥᱛᱚ ᱟᱹᱜᱩ ᱟᱠᱟᱫ ᱫᱚ? ᱯᱩᱥᱯᱟ ᱯᱷᱤᱞᱢ ᱧᱮᱞ ᱛᱮ᱾ ᱛᱮᱦᱮᱧ ᱫᱚ ᱵᱟᱯᱞᱟ ᱦᱩᱭᱩᱜ ᱠᱟᱱᱟ᱾ ᱚ, ᱢᱮ ᱡᱷᱩᱠᱮᱜᱟ ᱱᱟᱦᱤᱸ ᱥᱟᱞᱟ᱾ ᱴᱨᱮᱱᱰᱤᱝ ᱨᱮ ᱢᱮᱱᱟᱜᱼᱟ ᱚᱱᱟ ᱪᱮᱫ? ᱛᱚ, ᱱᱤᱛᱚᱜ ᱠᱚᱢᱯᱞᱤᱴ ᱤᱧ ᱨᱮᱰᱤ ᱩᱛᱟᱹᱨ ᱟᱠᱟᱱᱟ ᱵᱤᱱᱟᱹ ᱛᱩᱯᱩ ᱟᱛᱮ ᱜᱮ᱾ ᱟᱨ ᱥᱩᱱᱩᱢ, ᱢᱚᱛᱞᱚᱵ, ᱩᱵ ᱨᱮᱦᱚᱸ ᱡᱟᱹᱥᱛᱤ ᱥᱩᱱᱩᱢ, ᱢᱚᱛᱞᱚᱵ, ᱵᱟᱹᱧ ᱚᱡᱚᱜᱟ, ᱯᱩᱨᱟᱹ ᱯᱩᱨᱟᱹ ᱜᱮ ᱵᱟᱹᱧ ᱚᱡᱚᱜᱟ᱾ ᱚᱱᱠᱟᱱᱟᱜ ᱪᱮᱫ ᱠᱚ ᱚᱡᱚᱜᱟ ᱠᱟᱹᱡ ᱠᱚᱢᱮᱱᱴ ᱠᱟᱛᱮ ᱞᱟᱹᱭᱟᱹᱧ ᱯᱮᱥᱮ, ᱤᱧ ᱢᱟ ᱡᱟᱹᱥᱛᱤ ᱵᱟᱹᱧ ᱵᱟᱰᱟᱭᱟ᱾ ᱞᱮᱠᱤᱱ ᱥᱩᱱᱩᱢ ᱚᱡᱚᱜ ᱮᱠᱫᱚᱢ ᱜᱮ ᱵᱟᱹᱧ ᱠᱩᱥᱤᱭᱟᱜᱼᱟ᱾ ᱪᱤᱠᱟᱹᱛᱮ ᱱᱚᱛᱮ ᱨᱮ ᱯᱩᱨᱟᱹ ᱥᱮ ᱚᱭᱞᱤ ᱚᱭᱞᱤ ᱠᱟᱱ ᱛᱤᱧᱟ ᱚᱱᱟ ᱥᱩᱱᱩᱢ ᱚᱡᱚᱜ ᱠᱷᱟᱹᱛᱤᱨ ᱜᱮ, ᱚᱱᱟ ᱠᱷᱟᱹᱛᱤᱨ ᱤᱧ ᱵᱟᱹᱜᱤ ᱟᱠᱟᱫ ᱥᱩᱱᱩᱢ ᱚᱡᱚᱜ ᱠᱚ᱾ ᱟᱨ ᱱᱚᱣᱟ ᱠᱟᱱᱟ ᱟᱞᱮᱭᱟᱜ ᱠᱚᱞᱮᱡᱽ ᱨᱮᱭᱟᱜ ᱤᱱᱴᱟᱨᱢᱤᱰᱤᱭᱮᱴ ᱨᱮᱭᱟᱜ ᱰᱨᱮᱥ ᱠᱟᱱᱟ, ᱱᱚᱣᱟ ᱫᱚ ᱵᱟᱦᱨᱟᱜᱚᱲᱟ ᱠᱚᱞᱮᱡᱽ, ᱵᱟᱦᱨᱟᱜᱚᱲᱟ ᱨᱮᱭᱟᱜ ᱠᱟᱱᱟ᱾ ᱢᱟᱥ ᱭᱟ, ᱢᱟᱥ᱾ ᱪᱮᱫ ᱮᱢ ᱪᱤᱠᱟᱹᱭᱮᱫᱟ ᱚᱱᱛᱮ ᱨᱮᱫᱚ? ᱥᱩᱠᱨᱤ ᱵᱟᱲᱟ᱾ ᱟᱫᱚ ᱪᱮᱫ ᱮᱢ ᱵᱮᱱᱟᱣᱟᱭ ᱠᱟᱱᱟ ᱪᱮᱫ? ᱦᱮᱸ? ᱪᱮᱫ ᱮᱢ ᱵᱮᱱᱟᱣᱟᱭ ᱠᱟᱱᱟ? ᱱᱚᱣᱟ ᱫᱚ ᱡᱷᱤᱡ ᱫᱚ ᱠᱟᱱᱟ, ᱠᱷᱩᱱᱴᱤ᱾ ᱚ᱾ ᱜᱟᱸᱰᱮ ᱠᱷᱩᱱᱴᱤ᱾ ᱴᱷᱤᱠ, ᱴᱷᱤᱠ᱾ ᱠᱟᱱᱟ ᱵᱟᱦᱨᱟᱜᱚᱲᱟ ᱠᱚᱞᱮᱡᱽ ᱨᱮᱭᱟᱜ ᱦᱳᱥᱴᱮᱞ᱾ ᱱᱚᱰᱮ ᱧᱮᱞᱟ ᱯᱮ ᱢᱤᱫᱴᱟᱝ ᱡᱤᱱᱤᱥ, ᱡᱚ ᱠᱤ ᱟᱵᱚ ᱚᱞ ᱪᱤᱠᱤ ᱛᱮᱠᱚ ᱚᱞ ᱟᱠᱟᱫᱼᱟ᱾ ᱱᱚᱣᱟ ᱯᱩᱨᱟᱹ ᱚᱞ ᱪᱤᱠᱤ ᱛᱮᱠᱚ ᱚᱞ ᱟᱠᱟᱫᱼᱟ ᱟᱨ ᱯᱩᱨᱟᱹ ᱱᱤᱛᱚᱜ ᱱᱟᱣᱟ ᱜᱮ ᱠᱟᱞᱟᱨ ᱠᱚ ᱮᱢᱟ ᱟᱠᱟᱫᱼᱟ ᱥᱮ, ᱯᱩᱨᱟᱹ ᱱᱟᱣᱟ ᱜᱮ ᱵᱩᱡᱷᱟᱹᱜ ᱠᱟᱱᱟ᱾ ᱱᱚᱣᱟ ᱠᱚᱞᱮᱡᱽ ᱢᱮᱱᱟᱜᱼᱟ᱾ ᱡᱚᱛᱚ ᱦᱚᱲ ᱠᱚ ᱦᱮᱡ ᱟᱠᱟᱱᱟ ᱠᱚᱞᱮᱡᱽ ᱨᱮ, ᱞᱮᱠᱤᱱ ᱚᱠᱚᱭ ᱠᱞᱟᱥ ᱫᱚ ᱵᱳᱫᱷᱚᱭ ᱵᱟᱝ ᱜᱮ, ᱠᱷᱟᱹᱞᱤ ᱩᱱᱠᱩ ᱯᱟᱨᱴ 1, ᱯᱟᱨᱴ 2, ᱯᱟᱨᱴ 3 ᱠᱚᱣᱟᱜ ᱜᱮ ᱵᱳᱫᱷᱚᱭ ᱦᱩᱭᱩᱜ ᱠᱟᱱᱟ ᱠᱞᱟᱥ ᱠᱚ᱾ ᱟᱨ ᱟᱞᱮ ᱢᱟ ᱤᱱᱴᱟᱨᱢᱤᱰᱤᱭᱮᱴ ᱦᱚᱲ ᱠᱟᱱᱟᱞᱮ, ᱛᱚ ᱠᱷᱟᱹᱞᱤ ᱫᱟᱬᱟ ᱵᱟᱲᱟ ᱞᱮ ᱦᱮᱡ ᱟᱠᱟᱱᱟ᱾ ᱪᱮᱫ ᱭᱟ? ᱟᱞᱮ ᱢᱟ ᱠᱞᱟᱥ ᱜᱮ ᱵᱟᱝ ᱦᱩᱭᱩᱜ ᱠᱟᱱᱟ ᱥᱮ, ᱚᱱᱟ ᱠᱷᱟᱹᱛᱤᱨ᱾ ᱱᱤᱛᱚᱜ ᱫᱚ ᱟᱹᱰᱤ ᱢᱟᱨᱮ ᱦᱳᱥᱴᱮᱞ ᱠᱟᱱᱟ ᱵᱟᱝ? 1985 ᱨᱮᱠᱚ ᱵᱮᱱᱟᱣ ᱟᱠᱟᱫᱼᱟ᱾ ᱛᱤᱱᱟᱹᱜ ᱵᱚᱪᱷᱚᱨ ᱦᱩᱭᱱᱟ ᱱᱤᱛᱚᱜ ᱛᱮᱭᱟ? 37 ᱵᱚᱪᱷᱚᱨ ᱢᱟᱨᱮ ᱦᱳᱥᱴᱮᱞ ᱠᱟᱱᱟ᱾ ᱚᱱᱟ ᱛᱮᱠᱚ ᱵᱮᱱᱟᱣ ᱟᱠᱟᱫᱼᱟ ᱥᱮ ᱫᱚᱦᱲᱟ ᱨᱮ ᱢᱤᱫ ᱫᱷᱟᱣ? ᱫᱚᱦᱲᱟ ᱠᱚ ᱡᱩᱛ ᱟᱠᱟᱫᱼᱟ᱾ ᱦᱚᱸ, ᱦᱚᱸ᱾ ᱢᱚᱛᱞᱚᱵ ᱚᱲᱟᱜ ᱨᱩᱢ ᱠᱚ ᱱᱟᱛᱮ ᱪᱷᱟᱠ ᱪᱷᱟᱠ ᱧᱮᱞᱚᱜ ᱠᱟᱱᱟ᱾ ᱡᱟᱦᱟᱸ ᱫᱩᱲᱩᱵ ᱠᱚ ᱫᱚᱦᱚ ᱟᱠᱟᱫ ᱪᱮ᱾ ᱟᱪᱪᱷᱟ, 24 ᱛᱟᱹᱨᱤᱠᱷ ᱱᱚᱰᱮ ᱪᱮᱫ ᱤᱭᱟᱹ ᱵᱟᱦᱟ ᱞᱟᱹᱜᱤᱫ ᱵᱟᱝ? ᱵᱟᱦᱟ ᱵᱚᱸᱜᱟ ᱞᱟᱹᱜᱤᱫ᱾ ᱦᱳᱭ᱾ ᱦᱮᱡ ᱥᱟᱶᱛᱮ ᱜᱮ ᱤᱧᱤᱧ ᱯᱷᱞᱟᱴ ᱩᱛᱟᱹᱨ ᱮᱱᱟ ᱵᱷᱟᱜᱮ ᱪᱮᱦᱨᱟ᱾ ᱪᱤᱠᱟᱹᱛᱮ ᱤᱧᱟᱹᱜ ᱞᱟᱡ ᱜᱚᱲ ᱜᱚᱲᱚᱜ ᱠᱟᱱᱟ ᱭᱟ, ᱟᱨᱚ ᱯᱷᱩᱪᱠᱟᱹᱧ ᱡᱚᱢ ᱠᱮᱫ ᱛᱮᱦᱮᱧ ᱢᱟ᱾ ᱵᱷᱟᱹᱜᱤ ᱠᱟᱜ᱾ ᱱᱚᱣᱟ 20 ᱴᱟᱠᱟ ᱨᱮᱭᱟᱜ᱾ ᱵᱷᱟᱹᱜᱤ ᱠᱟᱜ᱾ ᱮᱠᱞᱟ ᱮᱠᱞᱟᱢ ᱡᱚᱢ ᱟᱠᱟᱫ ᱢᱟᱱᱮ ᱠᱷᱟᱨᱟᱯᱚᱜ ᱜᱮᱛᱟᱢᱟ᱾ ᱚᱞᱨᱮᱰᱤ ᱠᱷᱟᱨᱟᱯ ᱟᱠᱟᱱᱟ᱾ ᱚᱞᱨᱮᱰᱤ ᱞᱟᱡ ᱠᱷᱟᱨᱟᱯ ᱟᱠᱟᱱᱟ, ᱡᱟᱱ ᱵᱩᱡᱽ ᱠᱟᱛᱮ ᱫᱚᱧ ᱴᱷᱩᱥᱟᱹᱣ ᱟᱠᱟᱫᱼᱟ᱾ ᱡᱟᱦᱟᱸᱭ ᱜᱮ ᱧᱮᱞ ᱦᱩᱭᱩᱜᱼᱟ ᱢᱤᱫ ᱫᱷᱟᱣ᱾ ᱟᱹᱰᱤ ᱫᱤᱱ ᱠᱷᱚᱱ ᱨᱟᱱᱤᱧ ᱦᱟᱛᱟᱣ ᱟᱠᱟᱫᱼᱟ, ᱨᱟᱱᱤᱧ ᱦᱟᱛᱟᱣ ᱟᱠᱟᱫᱼᱟ, ᱛᱚ ᱢᱤᱫᱴᱟᱝ ᱡᱚᱢ ᱦᱩᱭᱩᱜᱼᱟ, ᱦᱟᱞᱠᱟ ᱞᱟᱡ ᱠᱟᱹᱡ ᱠᱟᱹᱡ ᱦᱟᱹᱥᱩ ᱠᱟᱱᱟ᱾ ᱛᱚ ᱱᱤᱛᱚᱜ ᱡᱚᱛᱚ ᱠᱷᱚᱱ ᱞᱟᱦᱟ ᱦᱟᱴᱤᱧ ᱪᱟᱞᱟᱜᱼᱟ, ᱪᱤᱠᱟᱹᱛᱮ ᱨᱟᱱᱩ ᱤᱫᱤ ᱨᱮᱭᱟᱜ ᱢᱮᱱᱟᱜᱼᱟ, ᱚᱱᱟ ᱡᱟᱦᱟᱸ ᱨᱟᱱᱩ ᱛᱟᱦᱮᱸ ᱠᱟᱱᱟ ᱥᱮ, ᱚᱱᱟ ᱫᱚ ᱪᱟᱵᱟ ᱠᱮᱜᱼᱟ ᱵᱚᱰᱚ᱾ ᱞᱚᱜᱚᱱ ᱞᱚᱜᱚᱱ ᱟᱹᱜᱩᱭ ᱢᱮ᱾ ᱟᱨ ᱱᱚᱣᱟ ᱫᱚ ᱛᱮᱦᱮᱧ ᱢᱟᱢᱟ ᱫᱚᱠᱚ ᱟᱹᱜᱩ ᱦᱚᱴᱚ ᱠᱟᱜ ᱠᱟᱱᱟ, ᱩᱱᱠᱩ ᱫᱚᱠᱚ ᱪᱟᱞᱟᱣ ᱮᱱᱟ ᱵᱟᱭᱤᱠ ᱛᱮᱜᱮ᱾ ᱱᱚᱰᱮ ᱦᱟᱸᱰᱮ ᱥᱮ ᱡᱟᱭᱜᱟ ᱵᱟᱹᱱᱩᱜᱼᱟ, ᱢᱚᱛᱞᱚᱵ ᱠᱟᱨ ᱫᱚᱦᱚ ᱨᱮᱭᱟᱜ᱾ ᱛᱮᱦᱮᱧ ᱫᱚ ᱟᱢᱤᱧ ᱥᱮᱬᱟ ᱦᱚᱪᱚ ᱢᱮᱭᱟ, ᱦᱮᱸ? ᱛᱟᱨᱟᱥᱤᱧ? ᱵᱟᱲᱟᱭ ᱜᱤᱭᱟᱹᱧ᱾ ᱛᱟᱨᱟᱥᱤᱧ ᱵᱟᱲᱟᱭᱟᱢ? ᱴᱷᱤᱠ ᱜᱮᱭᱟ, ᱱᱮᱠᱥᱴ ᱵᱞᱚᱜ ᱛᱟᱦᱮᱱᱟ ᱥᱮ ᱦᱟᱸᱜ, ᱱᱮᱠᱥᱴ ᱵᱞᱚᱜ ᱱᱩᱭ ᱥᱟᱞᱟᱜ ᱤᱧ ᱠᱟᱨᱤᱧ ᱪᱟᱹᱞᱩᱭᱟ ᱦᱟᱸᱜ, ᱟᱯᱮ ᱧᱮᱞ ᱯᱮ, ᱱᱤᱛᱚᱜ ᱨᱮᱜᱮᱧ ᱞᱟᱹᱭ ᱠᱟᱜ ᱠᱟᱱᱟ᱾ ᱡᱩᱫᱤ ᱵᱟᱢ ᱪᱟᱹᱞᱩ ᱫᱟᱲᱮᱭᱟᱜ ᱠᱟᱱᱟ ᱥᱮ, ᱯᱷᱩᱞᱞᱤ ᱵᱮᱡᱡᱚᱛᱤ, ᱞᱟᱦᱟ ᱨᱤᱧ ᱢᱮᱛᱟᱢ ᱠᱟᱱᱟ᱾ ᱤᱧ ᱫᱚ ᱵᱟᱲᱟᱭ ᱜᱤᱭᱟᱹᱧ, ᱢᱟᱱᱮ ᱩᱱᱟᱹᱜ ᱩᱛᱟᱹᱨ ᱦᱚᱸ ᱵᱟᱝ᱾ ᱪᱮᱫ ᱵᱟᱝ? ᱵᱟᱰᱟᱭ ᱢᱤᱱᱥ ᱫᱚ ᱵᱟᱰᱟᱭ᱾ ᱵᱟᱰᱟᱭ ᱢᱤᱱᱥ ᱫᱚ ᱵᱟᱰᱟᱭ, ᱵᱩᱡᱷᱟᱹᱣ ᱠᱮᱜᱼᱟᱢ ᱥᱮ? ᱵᱟᱥ, ᱯᱷᱟᱭᱱᱮᱞ᱾ ᱢᱟᱱᱮᱧ ᱵᱟᱲᱟᱭ ᱜᱮᱭᱟ, ᱢᱟᱱᱮ ᱩᱱᱟᱹᱜ ᱵᱮᱥ ᱫᱚ ᱵᱟᱹᱧ ᱵᱟᱲᱟᱭᱟ᱾ ᱢᱟᱱᱮᱢ ᱵᱟᱰᱟᱭ ᱜᱮᱭᱟ ᱥᱮ? ᱴᱷᱤᱠ ᱜᱮᱭᱟ, ᱴᱷᱤᱠ ᱜᱮᱭᱟ᱾ ᱩᱱᱟᱹᱜ ᱵᱮᱥ ᱫᱚ ᱵᱟᱹᱧ ᱵᱟᱲᱟᱭᱟ᱾ ᱤᱧ ᱫᱚ ᱵᱟᱹᱧ, ᱚᱱᱟ ᱫᱚ ᱤᱧ ᱫᱚ ᱵᱟᱹᱧ ᱵᱟᱲᱟᱭᱟ, ᱵᱟᱰᱟᱭ ᱜᱮᱭᱟ ᱢᱤᱱᱥ ᱵᱟᱰᱟᱭ ᱜᱮᱭᱟ᱾ ᱤᱧ ᱪᱟᱞᱟᱜ ᱠᱟᱹᱱᱟᱹᱧ, ᱦᱤᱡᱩᱜ ᱠᱟᱹᱱᱟᱹᱧ, ᱱᱚᱣᱟᱴᱟᱜ ᱵᱷᱤᱰᱤᱭᱳ ᱪᱟᱵᱟ ᱦᱩᱭᱩᱜᱼᱟ, ᱤᱱᱟᱹ ᱯᱚᱨᱮ ᱟᱢ ᱧᱮᱞᱮᱫ ᱢᱤᱭᱟᱹᱧ ᱦᱟᱸᱜ ᱪᱮᱫ ᱞᱮᱠᱟᱢ ᱞᱟᱜᱟᱭᱮᱫᱟ᱾ ᱦᱳᱭ᱾ ᱛᱤᱱᱟᱹᱜ? ᱠᱟᱭᱨᱟ ᱠᱟᱹᱡ ᱦᱟᱛᱟᱣ ᱦᱩᱭᱩᱜ ᱠᱟᱱᱟ, ᱠᱟᱭᱨᱟ᱾ 40 ᱴᱟᱠᱟ ᱨᱮ ᱯᱩᱨᱟᱹᱴᱟ᱾ ᱱᱤᱛᱚᱜ ᱫᱷᱟᱹᱨᱤᱡ ᱫᱟᱠᱟ ᱵᱟᱢ ᱡᱚᱢ ᱠᱟᱜᱼᱟ? ᱡᱚᱢ ᱠᱮᱜᱼᱟ᱾ ᱱᱤᱛ ᱜᱤᱧ ᱡᱚᱢ ᱠᱮᱜᱼᱟ᱾ ᱮᱱᱟᱝ ᱮ ᱞᱟᱹᱭᱮᱫ ᱛᱟᱦᱮᱱᱟ ᱠᱤ ᱛᱤᱨᱮᱢ ᱦᱤᱡᱩᱜ ᱠᱟᱱᱟ, ᱤᱧ ᱫᱟᱠᱟ ᱵᱟᱝ ᱨᱮᱸᱜᱮᱡ ᱤᱧ ᱠᱟᱱᱟ᱾ ᱢᱚᱛᱞᱚᱵ ᱠᱤ ᱛᱤᱨᱮᱢ ᱦᱤᱡᱩᱜᱼᱟ ᱩᱱᱜᱮ ᱢᱤᱫ ᱥᱟᱶᱛᱮ ᱫᱟᱠᱟ ᱞᱟᱝ ᱡᱚᱢᱟ᱾ ᱟᱨ ᱪᱮᱫ ᱞᱮᱠᱟᱱ ᱜᱮᱭᱟ ᱯᱮᱥᱮ? ᱦᱮᱸ, ᱵᱷᱟᱹᱜᱤ ᱠᱟᱛᱷᱟ ᱠᱟᱱ ᱜᱮᱭᱟ, ᱡᱚᱠᱷᱚᱱ ᱟᱯᱮ ᱨᱮᱸᱜᱮᱡ ᱯᱮᱭᱟ ᱥᱮ ᱫᱟᱠᱟ ᱩᱱᱜᱮ ᱡᱚᱢ ᱫᱚᱨᱠᱟᱨ᱾ ᱡᱟᱶᱟᱭ ᱠᱚᱫᱚ ᱟᱞᱚ ᱯᱮ ᱛᱟᱺᱜᱤ ᱵᱟᱲᱟ ᱠᱚᱣᱟ᱾ ᱵᱷᱟᱹᱭ, ᱡᱟᱶᱟᱭ ᱠᱚᱨᱮᱱᱟᱜ ᱠᱳᱱᱳ ᱵᱷᱚᱨᱥᱟ ᱵᱟᱹᱱᱩᱜᱼᱟ᱾ ᱦᱮᱸ ᱥᱮ ᱵᱟᱝ? ᱟᱢ ᱡᱮᱢᱚᱱ᱾ ᱦᱳᱭ, ᱡᱮᱢᱚᱱ ᱤᱧ ᱡᱮᱢᱚᱱ, ᱤᱧᱟᱹᱜ ᱠᱳᱱᱳ ᱟᱞᱚ ᱯᱮ ᱵᱷᱚᱨᱥᱟᱭᱟ᱾ ᱟᱯᱮ ᱫᱚ ᱵᱷᱚᱨᱥᱟᱭ ᱯᱮ, ᱵᱞᱚᱜ ᱞᱮᱠᱤᱱ ᱱᱤᱛᱚᱜ ᱰᱮᱞᱤ ᱦᱤᱡᱩᱜᱼᱟ᱾ ᱪᱮᱥᱴᱟᱭ ᱠᱟᱹᱧ ᱠᱤ ᱤᱧ ᱛᱤᱧ ᱢᱚᱱᱮ ᱠᱟᱜ ᱛᱤᱱᱟᱹᱜ ᱫᱤᱱ ᱨᱮᱭᱟᱜ ᱪᱮᱞᱮᱧᱡᱽ ᱦᱚᱸ ᱠᱟᱱᱟ ᱦᱟᱸᱜ, ᱤᱧ ᱵᱟᱹᱧ ᱵᱟᱲᱟᱭᱟ, ᱞᱮᱠᱤᱱ ᱟᱯᱮ ᱞᱮᱠᱷᱟᱭ ᱯᱮ ᱦᱟᱸᱜ ᱤᱧ ᱛᱤᱱᱟᱹᱜ ᱫᱤᱱ ᱠᱚᱱᱴᱤᱱᱤᱭᱩ ᱵᱷᱤᱰᱤᱭᱳᱧ ᱰᱟᱞᱟᱣ ᱮᱫᱟ ᱢᱮᱱᱛᱮ ᱦᱟᱸᱜ᱾ ᱟᱢ ᱫᱚ ᱤᱧ ᱪᱮᱛᱟᱱ ᱨᱮ ᱵᱷᱚᱨᱥᱟ ᱵᱟᱹᱜᱤ ᱠᱟᱜ ᱢᱮ, ᱵᱩᱡᱷᱟᱹᱣ ᱠᱮᱜ ᱟᱢ ᱥᱮ? ᱟᱞᱚᱢ ᱵᱷᱚᱨᱥᱟ ᱵᱟᱲᱟᱭᱤᱧᱟ, ᱯᱷᱟᱭᱫᱟ ᱵᱟᱹᱱᱩᱜᱼᱟ ᱤᱧ ᱵᱷᱚᱨᱥᱟ ᱛᱮ ᱫᱚ ᱣᱮᱥᱮ ᱵᱷᱤ᱾ ᱥᱮ ᱪᱮᱫ? ᱴᱷᱤᱠ, ᱵᱟᱥ ᱱᱤᱭᱟᱹ ᱠᱟᱛᱷᱟ ᱜᱮ᱾ ᱱᱤᱛᱚᱜ ᱛᱩᱯᱩ ᱦᱩᱭᱩᱜᱼᱟ, ᱤᱱᱟᱹ ᱯᱚᱨᱮ ᱧᱮᱞᱟᱵᱚᱱ ᱦᱟᱱᱛᱮ ᱨᱮᱱᱟᱜ ᱠᱟᱹᱦᱱᱤ ᱦᱟᱸᱜ᱾ ᱱᱚᱣᱟ ᱠᱟᱱᱟ ᱜᱳᱯᱨᱳ ᱦᱤᱨᱳ 9 ᱵᱞᱮᱠ, ᱱᱚᱣᱟ ᱨᱮᱭᱟᱜ ᱱᱩᱭ ᱨᱟᱲᱟ ᱵᱟᱭ ᱵᱟᱲᱟᱭᱟ, ᱛᱚ ᱚᱱᱟᱜᱤᱧ ᱥᱮᱬᱟᱭ ᱠᱟᱱᱟ᱾ ᱢᱟ, ᱪᱮᱫ ᱞᱮᱠᱟᱧ ᱢᱮᱛᱟᱜ ᱢᱮ ᱫᱚ? ᱜᱮᱞᱟᱭ ᱤᱧ ᱫᱟᱲᱮ ᱤᱧ ᱥᱮ᱾ ᱦᱳᱭᱛᱳ ᱢᱟ ᱟᱫᱚ᱾ ᱮᱢᱟᱭᱟ, ᱩᱱᱤ ᱫᱚ ᱨᱟᱹᱯᱩᱫᱟᱭᱟ᱾ ᱢᱟᱥᱮ ᱟᱨ ᱢᱮᱥᱮ ᱞᱟᱜᱟᱣ ᱛᱮ, ᱤᱭᱟᱹ ᱢᱮᱥᱮ ᱞᱟᱜᱟᱣ ᱛᱮ᱾ ᱚᱲᱟᱜ ᱵᱷᱤᱛᱤᱨ ᱨᱮ ᱢᱚᱬᱮ ᱫᱷᱟᱣ ᱮ ᱪᱮᱥᱴᱟ ᱠᱮᱜᱼᱟ᱾ ᱮ, ᱢᱚᱬᱮ ᱫᱷᱟᱣ ᱫᱚ ᱵᱟᱝ, ᱵᱟᱨ ᱫᱷᱟᱣ᱾ ᱪᱮᱥᱴᱟ ᱠᱮᱜᱼᱟ ᱢᱚᱬᱮ ᱫᱷᱟᱣ ᱠᱷᱚᱱ ᱡᱟᱹᱥᱛᱤ ᱜᱮ᱾ ᱵᱟᱝ, ᱵᱟᱨ ᱫᱷᱟᱣ᱾ ᱫᱚᱢᱮ ᱮᱲᱮ ᱠᱟᱛᱷᱟ᱾ ᱢᱟᱱᱮ ᱦᱚᱸ ᱪᱮᱥᱴᱟ ᱠᱮᱜᱼᱟ ᱢᱚᱬᱮ ᱫᱷᱟᱣ ᱠᱷᱚᱱ ᱡᱟᱹᱥᱛᱤ ᱜᱮ, ᱞᱮᱠᱤᱱ ᱵᱟᱭ ᱜᱟᱱ ᱫᱟᱲᱮᱭᱟᱜᱼᱟ᱾ ᱛᱚᱧ ᱢᱮᱛᱟᱭᱟ, ᱴᱷᱤᱠ ᱜᱮᱭᱟ, ᱟᱯᱮ ᱯᱷᱩᱞ ᱵᱮᱡᱽᱡᱚᱛᱤ ᱧᱚᱜ ᱢᱮ ᱠᱟᱹᱡ ᱵᱷᱤᱰᱤᱭᱳ ᱨᱮ᱾ 5 minutes later. ᱟᱫᱚ ᱨᱚᱡᱽᱱᱤ ᱥᱴᱟᱭᱤᱞ ᱠᱟᱱᱟ, ᱞᱮᱠᱤᱱ ᱟᱵᱚ ᱫᱟᱨᱟᱭ ᱫᱚ ᱵᱟᱭ ᱜᱟᱱᱚᱜᱼᱟ, ᱮᱱᱛᱮ ᱨᱮᱦᱚᱸ ᱪᱮᱥᱴᱟ ᱠᱮᱜᱼᱟᱹᱧ ᱦᱟᱞᱠᱟ ᱯᱷᱟᱞᱠᱟ᱾ ᱢᱤᱫ ᱜᱷᱟᱹᱲᱤᱡ ᱞᱟᱦᱟ ᱜᱤᱧ ᱞᱟᱹᱭᱮᱫ ᱛᱟᱦᱮᱱᱟ ᱠᱤ ᱜᱟᱹᱰᱤ ᱪᱟᱹᱞᱩ ᱨᱮᱭᱟᱜ, ᱛᱚ ᱚᱱᱟ ᱞᱟᱹᱜᱤᱫ ᱥᱮ ᱢᱤᱫᱴᱟᱝ ᱥᱮᱴᱟᱯ ᱦᱚᱸ ᱵᱮᱱᱟᱣ ᱦᱩᱭᱩᱜᱼᱟ, ᱡᱮ ᱠᱤ ᱚᱱᱟ ᱞᱟᱹᱜᱤᱫ ᱛᱮ ᱤᱧ ᱟᱹᱰᱤ ᱰᱷᱮᱨ ᱢᱟᱣᱩᱱᱴ ᱤᱧ ᱦᱟᱛᱟᱣ ᱞᱮᱜᱼᱟ ᱥᱮ, ᱛᱚ ᱚᱱᱟ ᱨᱮᱭᱟᱜ ᱜᱮ ᱢᱤᱫᱴᱟᱝ ᱢᱟᱣᱩᱱᱴ ᱛᱟᱦᱮᱸ ᱠᱟᱱᱟ, ᱡᱚ ᱠᱤ ᱠᱟᱨ ᱨᱮ ᱞᱟᱜᱟᱜᱼᱟ, ᱛᱚ ᱚᱱᱟ ᱜᱮ ᱱᱤᱛᱚᱜ ᱵᱚᱱ ᱞᱟᱜᱟᱣᱟ ᱚᱸᱰᱮ ᱦᱟᱸᱜ᱾ ᱛᱚ ᱢᱤᱫᱴᱟᱝ ᱡᱟᱦᱟᱸ ᱮᱝᱜᱮᱞ ᱢᱮᱱᱟᱜᱼᱟ ᱥᱮ ᱦᱟᱸᱜ ᱜᱳᱯᱨᱳ ᱛᱮ, ᱡᱚ ᱠᱤ ᱱᱚᱰᱮ ᱱᱚᱣᱟᱴᱟᱜ ᱢᱟᱣᱩᱱᱴ ᱦᱩᱭᱩᱜᱼᱟ᱾ ᱢᱚᱱᱮ ᱦᱚᱭ ᱱᱚᱝᱠᱟ ᱛᱮᱜᱮ ᱞᱟᱴᱷᱟᱜᱼᱟ ᱵᱟᱝ ᱦᱟᱸᱜ᱾ ᱞᱟᱴᱷᱟᱭᱮᱱᱟ᱾ ᱮᱢᱟᱭᱟ᱾ ᱱᱤᱛᱚᱜ ᱚᱱᱟ ᱠᱚᱢᱯᱞᱤᱴᱞᱤ ᱞᱟᱜᱟᱣ ᱟᱠᱟᱫ ᱞᱤᱧ, ᱱᱚᱣᱟ ᱧᱮᱞ ᱯᱮ ᱱᱚᱛᱮ ᱨᱮ᱾ ᱱᱚᱜᱼᱚᱭ ᱛᱟᱨᱟ᱾ ᱟᱹᱰᱤ ᱢᱩᱥᱠᱤᱞ ᱛᱮ ᱢᱤᱫ ᱫᱷᱟᱣ ᱴᱨᱟᱭ ᱜᱮ ᱞᱟᱦᱟ ᱦᱩᱭᱩᱜᱼᱟ ᱜᱟᱹᱰᱤ ᱪᱟᱹᱞᱩ ᱪᱟᱹᱞᱩ ᱛᱮ᱾ ᱣᱮᱥᱮ ᱵᱷᱤ ᱟᱹᱰᱤ ᱫᱤᱱ ᱠᱷᱚᱱ ᱜᱟᱹᱰᱤ ᱜᱮ ᱵᱟᱹᱧ ᱪᱟᱹᱞᱩ ᱟᱠᱟᱫᱟ, ᱥᱟᱹᱨᱤ ᱠᱟᱛᱷᱟᱧ ᱞᱟᱹᱭᱫᱟ᱾ ᱤᱧ ᱵᱮᱴᱨᱤᱧ ᱵᱚᱫᱚᱞᱮᱜᱼᱟ᱾ ᱠᱟᱹᱴᱤᱡ ᱯᱷᱤᱞᱢ ᱜᱮ᱾ ᱥᱟᱹᱨᱤ ᱠᱟᱛᱷᱟᱧ ᱞᱟᱹᱭᱫᱟ, ᱟᱹᱰᱤ ᱫᱤᱱ ᱯᱚᱨᱮ ᱜᱟᱹᱰᱤ ᱜᱮ ᱮᱠᱫᱚᱢ ᱵᱟᱹᱧ ᱪᱟᱹᱞᱩ ᱟᱠᱟᱫᱟ᱾ ᱢᱤᱫ ᱫᱷᱟᱣ ᱪᱟᱞᱟᱣ ᱜᱮᱞᱟ ᱞᱮᱜᱤᱧ ᱜᱟᱱᱤᱧ ᱥᱮ ᱵᱟᱝ ᱜᱮ ᱜᱟᱹᱰᱤ ᱪᱟᱹᱞᱩ ᱠᱚ᱾ ᱳ ᱢᱟᱭ ᱜᱚᱰ᱾ ᱜᱤᱭᱟᱨ ᱨᱮᱠᱚ ᱫᱚᱦᱚ ᱞᱮᱜᱼᱟ᱾ ᱜᱟᱱᱚᱜᱼᱟ, ᱢᱩᱴᱩ ᱞᱟᱝ ᱥᱟᱜᱟᱲ ᱛᱚᱨᱟᱭᱟ᱾ ᱦᱮᱸ, ᱦᱮᱸ, ᱦᱮᱸ᱾ ᱯᱤᱜᱟᱭ ᱢᱮ᱾ ᱪᱚᱯᱮ ᱰᱟᱝᱨᱤ᱾ ᱵᱟᱵᱟ᱾ ᱛᱚ ᱤᱧ ᱱᱤᱛᱚᱜ ᱮᱠᱞᱟ ᱜᱤᱧ ᱪᱟᱹᱞᱩᱭᱮᱫᱟ᱾ ᱱᱚᱣᱟ ᱥᱮ ᱦᱮᱱᱰᱮᱞ ᱠᱚ ᱴᱷᱤᱠ ᱠᱚ ᱞᱟᱹᱭᱮᱫ ᱛᱟᱦᱮᱱᱟ, ᱞᱮᱠᱤᱱ ᱱᱤᱛᱚᱜ ᱫᱷᱟᱹᱵᱤᱡ ᱵᱟᱠᱚ ᱴᱷᱤᱠ ᱠᱟᱜᱼᱟ᱾ ᱪᱚᱞᱚ ᱴᱷᱤᱠ ᱜᱮᱭᱟ, ᱮᱠᱞᱟ ᱢᱤᱫ ᱫᱷᱟᱣ ᱜᱟᱹᱰᱤᱧ ᱞᱟᱜᱟᱭᱟ᱾ ᱢᱚᱛᱞᱚᱵ ᱠᱤ ᱩᱱᱫᱤᱱ ᱫᱚ ᱠᱞᱟᱪ ᱦᱟᱞᱠᱟ ᱟᱲᱟᱜ ᱛᱮᱜᱮ ᱫᱟᱹᱲ ᱛᱟᱦᱮᱱᱟ, ᱱᱤᱛᱚᱜ ᱫᱚ ᱵᱟᱭ ᱫᱟᱹᱲ ᱮᱫᱟ ᱚᱱᱠᱟ ᱫᱚ᱾ ᱪᱮᱫ ᱞᱮᱠᱟᱢ ᱵᱩᱡᱷᱟᱹᱣ ᱠᱮᱜᱼᱟ ᱪᱟᱹᱞᱩ ᱠᱟᱛᱮ? ᱴᱷᱤᱠ ᱜᱮ ᱴᱷᱤᱠ ᱠᱟᱱᱟ, ᱢᱚᱛᱞᱚᱵ ᱥᱟᱨᱟᱣ ᱠᱟᱱᱟ ᱥᱮ ᱩᱱᱟᱹᱜ ᱠᱷᱟᱥ ᱫᱷᱟᱨᱟ ᱵᱟᱹᱧ ᱴᱷᱤᱠᱟᱹ ᱠᱟᱱᱟ ᱠᱟᱹᱴᱤᱡ᱾